ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱥᱟᱵᱞᱟᱯᱩᱨ ᱟᱛᱳ ᱨᱮ ᱢᱤᱫ ᱥᱟᱱᱛᱟᱲ ᱜᱷᱟᱨᱚᱸᱡᱽ ᱨᱮᱱ ᱦᱚᱲ ᱠᱚ ᱮᱴᱟᱜ ᱜᱟᱛᱟᱠ ᱨᱮ ᱢᱮᱥᱟ ᱨᱮᱱᱟᱜ ᱠᱟᱛᱷᱟ ᱵᱟᱰᱟᱭ ᱧᱟᱢ ᱟᱠᱟᱱᱟ᱾ ᱥᱟᱱᱛᱟᱲ ᱜᱟᱛᱟᱠ ᱵᱟᱹᱜᱤ ᱠᱟᱛᱮ ᱮᱴᱟᱜ ᱜᱟᱛᱟᱠ ᱨᱮᱠᱚ ᱥᱮᱞᱮᱫ ᱮᱱᱛᱮ ᱟᱹᱛᱩ ᱦᱚᱲ ᱠᱚ ᱨᱟᱹᱜᱤ ᱟᱨ ᱟᱹᱲᱤᱥ ᱠᱚ ᱥᱚᱫᱚᱨ ᱟᱠᱟᱫᱟ᱾ ᱟᱨ ᱱᱚᱣᱟ ᱤᱫᱤ ᱠᱟᱛᱮ ᱚᱱᱟ ᱜᱷᱟᱨᱚᱸᱡᱽ ᱨᱮᱱ ᱦᱚᱲ ᱠᱚ ᱟᱹᱰᱤ ᱞᱮᱠᱟᱱᱟᱜ ᱮᱴᱠᱮᱴᱚᱬᱮ ᱥᱟᱦᱟᱣ ᱠᱟᱛᱮ ᱛᱟᱦᱮᱱ ᱦᱩᱭᱩᱜ ᱠᱟᱱ ᱛᱟᱠᱚᱣᱟ᱾ ᱫᱷᱟᱱᱵᱟᱫᱽ ᱜᱳᱵᱤᱱᱫᱯᱩᱨ ᱨᱮᱱᱟᱜ ᱥᱟᱵᱞᱟᱯᱩᱨ ᱟᱛᱳ ᱨᱮᱱᱟᱜ ᱢᱤᱫ ᱢᱟᱢᱞᱟ ᱥᱟᱢᱟᱝ ᱨᱮ ᱥᱚᱫᱚᱨ ᱟᱠᱟᱱᱟ, ᱡᱟᱦᱟᱸ ᱨᱮ ᱚᱱᱟ ᱟᱛᱳ ᱨᱤᱱᱤᱡ ᱜᱮ ᱥᱟᱦᱫᱮᱵ ᱴᱩᱰᱩ ᱟᱨ ᱟᱡᱤᱡ ᱮᱨᱟ ᱥᱟᱶᱛᱮ ᱵᱟᱨᱭᱟ ᱜᱤᱫᱽᱨᱟᱹ ᱫᱟᱨᱮ ᱵᱩᱴᱟᱹ ᱨᱮ ᱛᱟᱦᱮᱸ ᱠᱟᱛᱮ ᱡᱤᱣᱤ ᱠᱚ ᱠᱷᱟᱸᱰᱟᱣ ᱮᱫᱟ᱾ ᱵᱟᱰᱟᱭ ᱠᱟᱱᱟ, ᱥᱟᱦᱫᱮᱵ ᱴᱩᱰᱩ ᱟᱨ ᱟᱡᱤᱡ ᱜᱷᱟᱨᱚᱸᱡᱽ ᱨᱮᱱ ᱥᱟᱱᱟᱢ ᱦᱚᱲ ᱜᱮ ᱮᱴᱟᱜ ᱜᱟᱛᱟᱠ ᱨᱮᱠᱚ ᱩᱪᱟᱹᱲ ᱟᱠᱟᱱᱟ᱾ ᱚᱱᱟ ᱞᱟᱹᱜᱤᱫ ᱚᱱᱟ ᱟᱛᱳ ᱨᱮᱱ ᱢᱟᱹᱡᱷᱤ ᱯᱟᱨᱜᱟᱱᱟ ᱠᱚ ᱩᱱᱠᱩ ᱟᱛᱳ ᱠᱷᱚᱱ ᱠᱚ ᱵᱟᱦᱨᱮ ᱟᱠᱟᱫ ᱠᱚᱣᱟ᱾ ᱟᱨ ᱚᱱᱟ ᱞᱟᱹᱜᱤᱫ ᱥᱟᱦᱫᱮᱵ ᱴᱩᱰᱩ ᱟᱛᱳ ᱨᱮ ᱵᱟᱝ, ᱱᱤᱛᱚᱜ ᱢᱤᱫ ᱫᱟᱨᱮ ᱵᱩᱴᱟᱹ ᱨᱮ ᱛᱟᱦᱮᱸ ᱠᱟᱛᱮ ᱟᱡᱟᱜ ᱡᱤᱣᱤ ᱠᱷᱟᱸᱰᱟᱣᱮᱫ ᱠᱟᱱᱟᱭ᱾ ᱚᱱᱟ ᱟᱛᱳ ᱨᱮᱱᱤᱡ ᱥᱩᱠᱫᱮᱵ ᱴᱩᱰᱩ ᱞᱟᱹᱜᱤᱫ ᱵᱟᱝ ᱧᱩ ᱫᱟᱜ ᱟᱨ ᱵᱟᱝ ᱚᱱᱟ ᱟᱛᱳ ᱨᱮᱱ ᱦᱚᱲ ᱩᱱᱤ ᱥᱟᱶ ᱠᱚ ᱢᱮᱥᱟᱜ ᱠᱟᱱᱟ᱾ ᱱᱩᱱᱟᱹᱜ ᱮᱴᱠᱮᱴᱚᱬᱮ ᱥᱟᱦᱟᱣ ᱛᱟᱭᱚᱢ ᱥᱟᱦᱫᱮᱵ ᱴᱩᱰᱩ ᱱᱤᱨᱥᱟ ᱛᱷᱟᱱᱟ ᱨᱮ ᱪᱟᱞᱟᱣ ᱠᱟᱛᱮ ᱰᱟᱭᱨᱤ ᱟᱠᱟᱫᱟᱭ᱾ संडे को 7 बजे मतलब रात को हम लोग को निकाला गया है। तब से कहाँ रह रहे हैं आप? अभी जंगल अंगल में रह रहे हैं, कहाँ रहेंगे? घर द्वार तो हम लोग का बंद कर दिया, खाना वाना जो बना के था वो भी तो हम लोग को खाने नहीं दिया। मेरा परिवार को बोल रहे हैं कि निकाल दीजिए खाना वाना, तो वो भी नहीं निकाल दिया। खाना भी मतलब कि कहीं से ले जा रहे हैं, मतलब कि हम और खिला दे रहे हैं बच्चे सबको, भूखा तो नहीं रहेंगे। ᱥᱟᱦᱫᱮᱵ ᱴᱩᱰᱩ ᱛᱷᱟᱱᱟ ᱨᱮ ᱰᱟᱭᱨᱤ ᱛᱟᱭᱚᱢ ᱞᱟᱹᱭ ᱠᱟᱫᱟᱭ, ᱯᱩᱞᱤᱥ ᱜᱮ ᱤᱧᱟᱹᱜ ᱱᱚᱣᱟ ᱮᱴᱠᱮᱴᱚᱬᱮ ᱠᱷᱚᱱ ᱚᱣᱟᱨ ᱨᱟᱠᱟᱵᱤᱧ ᱢᱟᱠᱚ ᱟᱨ ᱤᱧᱟᱹᱜ ᱵᱤᱪᱟᱹᱨ ᱢᱟᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾